ᱩᱱᱠᱩ ᱠᱚ ᱢᱮᱱ ᱞᱮᱫᱟ, "ᱠᱟᱨᱳ ᱭᱟ ᱢᱟᱨᱳ, ᱮᱝᱨᱮᱡᱽ ᱦᱟᱢᱟᱨᱮ ᱢᱟᱴᱤ ᱪᱷᱳᱲᱳ᱾" ᱟᱨ ᱚᱱᱟᱜᱮ ᱥᱟᱹᱨᱤᱜᱮ ᱱᱩᱠᱤᱱ ᱡᱟᱦᱟᱸ ᱠᱤᱱ ᱢᱮᱱ ᱞᱮᱫ, "ᱠᱟᱨᱳ ᱭᱟ ᱢᱟᱨᱳ, ᱮᱝᱨᱮᱡᱽ ᱦᱟᱢᱟᱨᱮ ᱢᱟᱴᱤ ᱪᱷᱳᱲᱳ", ᱥᱟᱹᱨᱤᱜᱮ ᱱᱩᱠᱤᱱ ᱚᱱᱟ ᱠᱤᱱ ᱢᱮᱱ ᱠᱮᱫ ᱠᱷᱟᱱ ᱮᱝᱨᱮᱡᱽ ᱦᱚᱸᱠᱚ ᱫᱟᱹᱲ ᱠᱮᱫᱟ ᱠᱚ ᱟᱨ ᱢᱟᱴᱤ ᱦᱚᱸ ᱟᱵᱚ ᱵᱚᱱ ᱧᱟᱢ ᱠᱮᱫᱟ᱾ ᱚᱱᱠᱟᱜᱮ ᱟᱵᱚ ᱦᱚᱸ ᱢᱤᱫᱴᱮᱱ ᱦᱩᱫᱤᱥ ᱟᱨ ᱞᱚᱠᱥ ᱵᱚᱱ ᱫᱚᱦᱚᱭᱟ ᱠᱤ ᱡᱟᱦᱟᱸ ᱥᱤᱫᱩ ᱠᱟᱹᱱᱩᱣᱟᱜ ᱠᱩᱠᱢᱩ ᱛᱟᱦᱮᱸ ᱠᱟᱱ ᱛᱟᱹᱠᱤᱱ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱟᱹᱛᱩ ᱨᱮᱫᱚ ᱟᱵᱚ ᱞᱮᱠᱟ ᱵᱚᱱ ᱪᱟᱞᱟᱣ ᱵᱟᱱᱟᱣᱟ᱾ ᱛᱤᱱᱨᱮ ᱱᱚᱣᱟ ᱦᱩᱞ ᱥᱮᱸᱜᱮᱞ ᱫᱚ ᱜᱚᱴᱟ ᱡᱷᱟᱨᱠᱟᱣ ᱮᱦᱚᱵ ᱮᱱᱟ, ᱵᱟᱰᱟᱭ ᱠᱟᱱᱟ ᱟᱹᱰᱤ ᱟᱭᱢᱟ ᱡᱟᱭᱜᱟᱛᱮ, ᱢᱤᱫᱴᱮᱡ ᱡᱟᱭᱜᱟ ᱛᱮᱫᱚ ᱵᱟᱝ, ᱡᱮᱞᱮᱠᱟ ᱱᱚᱣᱟ ᱢᱤᱫ ᱜᱷᱟᱹᱲᱤ ᱞᱟᱦᱟ ᱞᱟᱹᱭᱚᱜᱚᱜ ᱠᱟᱱ ᱛᱟᱦᱮᱸ ᱠᱟᱱᱟ ᱡᱮ ᱛᱤᱱᱨᱮ ᱱᱚᱰᱮ ᱵᱷᱟᱜᱚᱞᱯᱩᱨ ᱠᱚ ᱪᱟᱞᱟᱣ ᱞᱮᱱᱟ, ᱚᱸᱰᱮᱱᱤᱡ ᱡᱟᱦᱟᱸᱭ ᱥᱟᱥᱚᱱᱤᱭᱟᱹ ᱞᱮᱠᱟᱛᱮᱭ ᱛᱟᱦᱮᱸ ᱠᱟᱱᱟ, ᱩᱱᱤ ᱴᱷᱮᱱ ᱵᱟᱰᱟᱭ ᱦᱚᱪᱚᱭ ᱞᱟᱹᱜᱤᱫ ᱛᱮ ᱟᱞᱮ ᱱᱚᱝᱠᱟᱱ ᱦᱟᱞᱚᱛ ᱨᱮ ᱢᱮᱱᱟᱜ ᱞᱮᱭᱟ, ᱱᱚᱣᱟ ᱠᱷᱚᱱ ᱡᱮᱢᱚᱱ ᱩᱥᱟᱹᱨᱟ ᱛᱮ ᱟᱞᱮ ᱞᱮ ᱪᱷᱟᱰᱟᱣ᱾ ᱴᱷᱤᱠ ᱚᱱᱠᱟ ᱞᱮᱠᱟᱜᱮ ᱱᱚᱰᱮ ᱛᱤᱱᱨᱮ ᱵᱟᱭ ᱟᱸᱡᱚᱢ ᱞᱮᱫ ᱛᱟᱠᱚᱣᱟ ᱡᱮ ᱱᱩᱠᱩ ᱥᱟᱹᱨᱤ ᱜᱮᱠᱚ ᱞᱟᱹᱭᱫᱟ ᱥᱮ ᱵᱟᱝ, ᱱᱚᱣᱟ ᱦᱩᱭ ᱫᱟᱲᱮᱭᱟᱜᱼᱟ, ᱱᱚᱝᱠᱟᱱ ᱵᱟᱭ ᱯᱟᱹᱛᱭᱟᱹᱣ ᱠᱟᱱᱟ ᱥᱮ ᱚᱱᱟ ᱠᱟᱹᱢᱤ ᱜᱮ ᱵᱟᱭ ᱠᱟᱹᱢᱤ ᱞᱮᱫᱟ᱾ ᱤᱱᱟᱹ ᱛᱟᱭᱱᱚᱢ ᱛᱤᱱᱨᱮ ᱵᱚᱲᱚᱞᱟᱴ ᱥᱟᱦᱮᱵᱽ ᱴᱷᱮᱱ ᱢᱮᱱᱫᱚ ᱠᱳᱞᱠᱟᱛᱟ ᱪᱟᱞᱟᱜ ᱠᱟᱱ ᱛᱟᱦᱮᱱᱟᱠᱚ, ᱱᱚᱣᱟ ᱦᱚᱸ ᱵᱟᱰᱟᱭᱚᱜ ᱠᱟᱱᱟ ᱡᱮ ᱟᱹᱰᱤ ᱟᱭᱢᱟ ᱡᱟᱭᱜᱟᱛᱮ, ᱢᱤᱫᱴᱮᱡ ᱡᱟᱭᱜᱟ ᱛᱮᱫᱚ ᱵᱟᱝ, ᱟᱹᱰᱤ ᱟᱭᱢᱟ ᱡᱟᱭᱜᱟᱛᱮ ᱱᱚᱝᱠᱟ ᱠᱚ ᱪᱟᱞᱟᱣ ᱠᱟᱱᱟ᱾ ᱱᱚᱝᱠᱟ ᱛᱤᱱᱟᱹᱜ ᱜᱟᱱ ᱵᱟᱰᱟᱭ ᱦᱮᱱᱟᱜᱼᱟ ᱡᱮ ᱴᱷᱤᱠ ᱚᱠᱟ ᱚᱠᱟ ᱴᱚᱴᱷᱟ ᱛᱮᱠᱚ ᱪᱟᱞᱟᱣ ᱞᱮᱱ ᱛᱟᱵᱚᱱᱟ ᱟᱵᱚᱨᱮᱱ ᱦᱩᱞᱜᱟᱹᱨᱤᱭᱟᱹ ᱠᱚ? ᱯᱟᱹᱦᱤᱞ ᱢᱟ ᱟᱵᱚ ᱢᱟ ᱠᱚᱢᱤᱥᱚᱱᱟᱨ ᱫᱚ ᱵᱷᱟᱜᱚᱞᱯᱩᱨ ᱰᱤᱵᱷᱤᱡᱚᱱ ᱵᱚᱱ ᱛᱟᱦᱮᱸ ᱠᱟᱱᱟ᱾ ᱡᱟᱦᱟᱱᱟᱜ ᱜᱮ, ᱡᱮᱞ ᱦᱚᱸ, ᱠᱳᱨᱴ ᱠᱟᱪᱷᱟᱨᱤ ᱦᱚᱸ ᱵᱷᱟᱜᱚᱞᱯᱩᱨ ᱜᱮ ᱛᱟᱦᱮᱸ ᱠᱟᱱᱟ᱾ ᱡᱟᱦᱟᱱᱟᱜ ᱚᱱᱠᱟᱱᱟᱜ ᱟᱵᱚ ᱥᱟᱞᱟᱜ ᱮᱴᱠᱮᱴᱚᱬᱮ ᱦᱩᱭᱩᱜ ᱠᱟᱱ ᱠᱷᱟᱱ ᱟᱵᱚᱨᱮᱱ ᱚᱸᱰᱮ ᱠᱚ ᱤᱫᱤᱭᱮᱫ ᱠᱚ ᱛᱟᱦᱮᱱᱟ ᱵᱷᱟᱜᱚᱞᱯᱩᱨ ᱡᱮᱞ ᱨᱮᱜᱮ᱾ ᱚᱱᱟ ᱥᱟᱶ ᱥᱟᱶᱛᱮ ᱟᱵᱚ ᱱᱚᱰᱮ ᱠᱳᱞᱠᱟᱛᱟ ᱦᱚᱸᱠᱚ ᱟᱵᱚᱨᱮᱱ, ᱡᱟᱦᱟᱸ ᱧᱮᱞᱚᱜ ᱠᱟᱱᱟ ᱠᱳᱞᱠᱟᱛᱟ ᱦᱩᱭᱱᱟ, ᱥᱤᱣᱲᱤ ᱦᱩᱭᱱᱟ, ᱚᱱᱟ ᱟᱥᱯᱟᱥ ᱠᱚᱨᱮ ᱠᱚ ᱯᱩᱨᱟᱹ ᱱᱚᱣᱟ, ᱩᱱ ᱡᱚᱠᱷᱚᱱ ᱠᱚ ᱟᱵᱚᱨᱮᱱ ᱦᱚᱲ ᱦᱩᱞ ᱫᱚᱠᱚ ᱦᱚᱸ ᱥᱮ ᱚᱱᱟ ᱚᱠᱛᱮ ᱠᱚ ᱪᱟᱞᱟᱣ ᱞᱮᱱ ᱛᱟᱵᱚᱱᱟ᱾ ᱴᱷᱤᱠ ᱱᱚᱝᱠᱟᱱ, ᱵᱚᱞᱮ ᱟᱹᱰᱤ ᱞᱟᱹᱴᱩ ᱡᱟᱭᱜᱟ ᱛᱮ ᱟᱵᱚ ᱪᱟᱞᱟᱣ ᱠᱟᱱᱟ ᱠᱚ ᱟᱨ ᱱᱤᱛ ᱦᱟᱹᱵᱤᱡ ᱚᱱᱠᱟᱱᱟᱜ ᱚᱞ ᱵᱤᱞ ᱛᱟᱞᱟᱛᱮ ᱵᱟᱹᱱᱩᱜᱼᱟ᱾ ᱢᱮᱱᱠᱷᱟᱱ ᱱᱤᱱᱟᱹᱜ ᱜᱟᱱ ᱵᱟᱰᱟᱭ ᱧᱟᱢᱚᱜ ᱠᱟᱱᱟ ᱡᱮ ᱱᱚᱰᱮ ᱡᱟᱦᱟᱸ 30,000 ᱦᱚᱲ ᱠᱚ ᱡᱟᱨᱣᱟ ᱞᱮᱱ ᱚᱱᱟ ᱦᱚᱦᱚ ᱨᱮ ᱥᱮ ᱫᱩᱯᱲᱩᱵ ᱨᱮᱠᱚ ᱡᱟᱨᱣᱟ ᱞᱮᱱ, ᱢᱮᱱᱠᱷᱟᱱ ᱛᱟᱭᱱᱚᱢ ᱛᱮᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱸᱜᱮ ᱤᱫᱤᱭᱮᱱᱟ ᱠᱚ ᱟᱨ ᱜᱚᱲᱚ ᱥᱚᱯᱚᱦᱚᱫ ᱞᱟᱹᱜᱤᱫ ᱠᱚ ᱦᱮᱡ ᱞᱮᱱᱟ᱾ ᱴᱷᱤᱠ ᱱᱚᱝᱠᱟ ᱞᱮᱠᱟᱜᱮ ᱟᱨᱦᱚᱸ ᱡᱟᱦᱟᱸ ᱫᱚ ᱵᱟᱰᱟᱭ ᱧᱟᱢᱚᱜ ᱠᱟᱱᱟ ᱡᱮ ᱱᱚᱣᱟ ᱦᱩᱞ ᱨᱮᱭᱟᱜ ᱜᱚᱲᱚ ᱥᱚᱯᱚᱦᱚᱫ ᱨᱮ ᱟᱵᱚᱨᱮᱱ ᱵᱟᱹᱡᱟᱹᱞ ᱥᱚᱨᱮᱱ ᱦᱚᱸ ᱯᱟᱥᱮᱡ ᱮ ᱛᱟᱦᱮᱸ ᱠᱟᱱᱟ ᱱᱚᱰᱮ᱾ ᱦᱮᱸ, ᱡᱟᱦᱟᱸ ᱱᱚᱰᱮ 30 ᱡᱩᱱ 1855 ᱨᱮ ᱥᱤᱫᱩ ᱠᱟᱹᱱᱩᱣᱟᱜ ᱟᱹᱭᱩᱨ ᱛᱮ ᱱᱚᱰᱮ ᱠᱚ ᱡᱟᱨᱣᱟ ᱞᱮᱱ ᱵᱷᱚᱜᱽᱱᱟᱰᱤ ᱨᱮ, ᱚᱱᱟ 30,000 ᱦᱚᱲ ᱠᱚ ᱡᱟᱨᱣᱟ ᱞᱮᱱ, ᱚᱱᱟ ᱨᱮᱦᱚᱸ ᱟᱵᱚᱨᱮᱱ ᱵᱤᱨ ᱵᱟᱱᱴᱟ ᱵᱟᱹᱡᱟᱹᱞ ᱥᱚᱨᱮᱱ, ᱡᱟᱦᱟᱸ ᱟᱵᱚ ᱟᱹᱰᱤ ᱢᱟᱨᱟᱝ ᱵᱤᱨ ᱵᱟᱱᱴᱟ ᱛᱟᱦᱮᱸ ᱠᱟᱱᱟᱭ, ᱚᱱᱟ ᱫᱩᱯᱲᱩᱵ ᱨᱮ ᱟᱵᱚᱨᱮᱱ ᱵᱤᱨ ᱵᱟᱱᱴᱟ ᱵᱟᱹᱡᱟᱹᱞ ᱥᱚᱨᱮᱱ ᱦᱚᱸ ᱱᱚᱰᱮ ᱜᱮ ᱫᱩᱯᱲᱩᱵ ᱨᱮ ᱥᱮᱴᱮᱨ ᱞᱮᱱᱟᱭ᱾ ᱤᱱᱟᱹ ᱵᱟᱫ ᱟᱨᱦᱚᱸ ᱱᱚᱝᱠᱟᱱ ᱠᱚ ᱚᱠᱚᱭ ᱠᱚᱠᱚ ᱥᱮᱞᱮᱫ ᱠᱚ ᱛᱟᱦᱮᱸ ᱠᱟᱱᱟ, ᱱᱚᱝᱠᱟ ᱛᱤᱱᱟᱹᱜ ᱜᱟᱱ ᱵᱟᱰᱟᱭ ᱢᱮᱱᱟᱜᱼᱟ? ᱯᱟᱥᱮᱨ ᱡᱚᱛᱚ ᱠᱚ ᱵᱟᱹᱧ ᱫᱤᱥᱟᱹ ᱠᱚ, ᱟᱫᱚ ᱚᱱᱟ ᱤᱭᱟᱹᱛᱮ ᱫᱤᱥᱚᱢ ᱦᱚᱲ ᱤᱠᱟᱹᱧ ᱠᱷᱚᱡᱚᱜᱼᱟ ᱯᱟᱥᱮᱨ, ᱟᱨ ᱟᱯᱮ ᱡᱟᱱᱠᱟᱨᱤ ᱡᱟᱦᱟᱸᱭ ᱢᱮᱱᱟᱜ ᱠᱚ ᱥᱮ ᱵᱟᱹᱧ ᱧᱩᱢ ᱧᱟᱢ ᱠᱚ, ᱡᱟᱦᱟᱸ ᱟᱵᱚᱨᱮᱱ ᱥᱮᱢ ᱯᱟᱨᱜᱟᱱᱟ ᱴᱩᱰᱩ ᱛᱟᱦᱮᱸ ᱠᱟᱱᱟ, ᱜᱟᱨᱵᱷᱩ ᱢᱟᱹᱡᱷᱤ ᱛᱟᱦᱮᱸ ᱠᱟᱱᱟᱭ, ᱵᱟᱹᱡᱟᱹᱞ ᱥᱚᱨᱮᱱ ᱛᱟᱦᱮᱸ ᱠᱟᱱᱟᱭ, ᱦᱟᱲᱢᱟ ᱫᱮᱥ ᱢᱟᱹᱡᱷᱤ ᱛᱟᱦᱮᱸ ᱠᱟᱱᱟᱭ, ᱥᱮ ᱟᱭᱢᱟ ᱞᱮᱠᱟᱱ ᱚᱱᱠᱟᱱ ᱟᱵᱚᱨᱮᱱ ᱞᱟᱠᱷᱟᱱ ᱥᱚᱨᱮᱱ ᱛᱟᱦᱮᱸ ᱠᱟᱱᱟᱭ, ᱟᱭᱢᱟ ᱞᱮᱠᱟᱱ ᱵᱤᱨ ᱵᱟᱱᱴᱟ ᱥᱤᱫᱩ ᱠᱟᱹᱱᱩᱣᱟᱜ ᱟᱹᱭᱩᱨ ᱠᱚ ᱥᱚᱸᱜᱮ ᱛᱮᱠᱚ ᱠᱟᱹᱢᱤ ᱞᱮᱫᱟ, ᱥᱮ ᱡᱟᱦᱟᱸ ᱟᱵᱚ ᱠᱚ ᱢᱮᱱᱮᱫ ᱠᱟᱱ ᱥᱟᱢ ᱯᱟᱨᱜᱟᱱᱟ ᱴᱩᱰᱩ ᱫᱚ ᱢᱤᱫᱴᱮᱱ ᱥᱤᱫᱩ ᱠᱟᱹᱱᱩ ᱨᱮᱱ ᱥᱟᱞᱦᱟᱠᱟᱨᱮ ᱛᱟᱦᱮᱸ ᱠᱟᱱᱟ᱾ ᱢᱚᱡᱽ ᱮ ᱥᱟᱞᱦᱟᱭ ᱮᱢᱟᱣᱟᱠᱤᱱ ᱠᱟᱱ ᱛᱟᱦᱮᱱᱟ, ᱪᱮᱫ ᱪᱮᱫ ᱵᱚᱱ ᱪᱤᱠᱟᱹᱭᱟ ᱪᱮᱫ ᱵᱟᱝ᱾ ᱟᱭᱢᱟ ᱞᱮᱠᱟᱱ ᱱᱚᱣᱟ ᱥᱟᱱᱛᱟᱞ ᱦᱩᱞ ᱨᱮᱠᱚ ᱥᱮᱴᱮᱨ ᱞᱮᱱ ᱛᱟᱵᱚᱱᱟ, ᱥᱟᱢᱤᱞ ᱞᱮᱱ ᱛᱟᱵᱚᱱᱟ᱾ ᱟᱨ ᱛᱤᱱᱟᱹᱜ ᱜᱤᱧ ᱫᱤᱥᱟᱹ ᱟᱠᱟᱫ ᱠᱚ ᱩᱱᱠᱩ ᱢᱟᱧ ᱧᱩᱢ ᱠᱮᱫ ᱠᱚ, ᱟᱨ ᱯᱟᱥᱮᱨ ᱟᱭᱢᱟ ᱞᱮᱠᱟᱱ ᱢᱮᱱᱟᱜ ᱠᱚᱣᱟ, ᱟᱫᱚ ᱵᱟᱹᱧ ᱧᱩᱢ ᱧᱟᱢᱮᱫ ᱠᱚ᱾ ᱟᱫᱚ ᱫᱤᱥᱚᱢ ᱦᱚᱲ ᱥᱮ ᱟᱯᱮ ᱵᱟᱲᱟᱭ ᱠᱷᱟᱱ ᱱᱚᱣᱟ ᱠᱚᱵᱚᱱ ᱥᱟᱢᱤᱞᱮᱫ ᱠᱚᱣᱟ᱾ ᱟᱨ ᱯᱟᱥᱮᱡ ᱤᱧᱦᱚᱸ ᱱᱤᱛᱚᱜ ᱵᱟᱹᱧ ᱫᱤᱥᱟᱹᱭᱮᱫ ᱠᱟᱱ, ᱟᱨᱚ ᱟᱭᱢᱟ ᱞᱮᱠᱟᱱ ᱥᱟᱱᱛᱟᱞ ᱦᱩᱞ ᱨᱮᱱ ᱟᱵᱚᱨᱮᱱ ᱥᱟᱱᱛᱟᱞ ᱦᱚᱯᱚᱱ ᱠᱚ ᱥᱟᱢᱤᱞ ᱞᱮᱱᱟ᱾ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱᱟ, ᱪᱮᱫᱟᱜ ᱥᱮ ᱟᱵᱚᱣᱟᱜ ᱡᱟᱦᱟᱸ ᱥᱟᱱᱛᱟᱞ ᱦᱩᱞ ᱤᱫᱤ ᱠᱟᱛᱮᱫ ᱡᱟᱦᱟᱸ ᱜᱮ ᱚᱞ ᱢᱮᱱᱟᱜᱼᱟ, ᱟᱹᱰᱤ ᱠᱷᱟᱴᱚ ᱛᱮ ᱢᱮᱱᱟᱜᱼᱟ, ᱟᱨ ᱱᱤᱛ ᱦᱟᱹᱵᱤᱡ ᱛᱮ ᱵᱟᱝ ᱚᱞ ᱯᱩᱨᱟᱹᱣ ᱟᱠᱟᱱᱛᱮ ᱟᱹᱰᱤ ᱫᱩᱠ ᱜᱮ ᱵᱩᱡᱷᱟᱹᱜᱼᱟ᱾ ᱢᱮᱱᱠᱷᱟᱱ ᱱᱚᱣᱟ ᱜᱮ ᱧᱩᱢ ᱞᱮᱠᱟ ᱯᱟᱹᱦᱤᱞ, ᱱᱚᱣᱟ ᱢᱟᱲᱟᱝ ᱦᱚᱸ ᱦᱩᱭ ᱟᱠᱟᱱ ᱜᱮᱭᱟ ᱦᱩᱞ, ᱢᱮᱱᱠᱷᱟᱱ ᱱᱚᱣᱟ ᱡᱟᱦᱟᱸ ᱞᱮᱠᱟ ᱱᱚᱣᱟ ᱰᱟᱹᱨ ᱯᱟᱥᱱᱟᱣ ᱞᱮᱱᱟ ᱥᱮ ᱱᱚᱣᱟ ᱤᱫᱨᱤ ᱥᱮᱸᱜᱮᱞ ᱯᱟᱥᱱᱟᱣ ᱞᱮᱱᱟ, ᱱᱚᱝᱠᱟ ᱫᱚ ᱯᱟᱥᱮᱡ ᱱᱚᱣᱟ ᱜᱮ ᱯᱟᱹᱦᱤᱞ ᱛᱟᱦᱮᱸ ᱠᱟᱱᱟ᱾ ᱡᱟᱦᱟᱸ ᱱᱤᱛᱚᱜ ᱤᱛᱤᱦᱟᱥ ᱨᱮᱵᱚᱱ ᱯᱟᱲᱦᱟᱣ ᱵᱟᱲᱟᱭᱟ ᱥᱮ ᱧᱮᱞ ᱵᱟᱲᱟᱭᱟᱵᱚᱱ, ᱢᱤᱫᱴᱮᱱ 1857 ᱯᱷᱟᱥᱴ ᱯᱷᱨᱤᱰᱚᱢ ᱯᱷᱟᱭᱴᱟᱨ ᱠᱚ ᱨᱚᱲᱟ, ᱡᱮᱥᱮ ᱢᱚᱝᱜᱚᱞ ᱯᱟᱱᱰᱮ᱾ ᱢᱚᱝᱜᱚᱞ ᱯᱟᱱᱰᱮ ᱠᱚ ᱨᱚᱲᱟ ᱠᱮ ᱯᱷᱟᱥᱴ ᱯᱷᱨᱤᱰᱚᱢ ᱯᱷᱟᱭᱴᱟᱨ᱾ ᱞᱮᱠᱤᱱ ᱩᱱᱤ 1857 ᱠᱷᱚᱱ ᱯᱟᱹᱦᱤᱞ ᱟᱵᱚ ᱥᱟᱱᱛᱟᱞ ᱦᱩᱞ ᱵᱚ ᱢᱮᱱᱮᱫ ᱠᱟᱱ ᱠᱷᱟᱱ, ᱱᱚᱣᱟ ᱫᱤᱥᱚᱢ ᱨᱮ ᱞᱟᱹᱴᱩ ᱥᱮ ᱞᱟᱹᱴᱩ ᱥᱟᱱᱛᱟᱞ ᱦᱩᱞ ᱵᱤᱫᱽᱨᱳᱦ ᱦᱩᱭ ᱞᱮᱱᱟ, ᱱᱚᱣᱟ ᱛᱤᱥ ᱦᱚᱸ 1855 ᱨᱮ᱾ ᱚᱱᱟ ᱠᱚ ᱯᱟᱹᱦᱤᱞ ᱢᱮᱱ ᱠᱷᱟᱡ 1700 ᱠᱷᱚᱱ 1785 ᱟᱵᱚᱨᱮᱱ ᱛᱤᱞᱠᱟᱹ ᱢᱟᱹᱡᱷᱤᱭᱟᱜ, ᱩᱱᱤᱭᱟᱜ ᱱᱚᱣᱟ ᱢᱤᱫᱴᱮᱱ ᱵᱤᱫᱽᱨᱳᱦ ᱦᱩᱭ ᱞᱮᱱᱟ᱾ ᱩᱱᱤ ᱵᱟᱫ ᱟᱵᱚᱣᱟᱜ ᱥᱟᱱᱛᱟᱞ ᱵᱤᱫᱽᱨᱳᱦ ᱵᱚ ᱢᱮᱱᱮᱫ ᱠᱟᱱ, ᱱᱚᱣᱟ ᱫᱚ ᱥᱟᱱᱛᱟᱞ ᱵᱤᱫᱽᱨᱳᱦ ᱡᱟᱦᱟᱸ ᱥᱤᱫᱩ ᱠᱟᱹᱱᱦᱩ ᱦᱩᱞ ᱵᱤᱫᱽᱨᱳᱦ ᱵᱚ ᱢᱮᱱᱮᱫ ᱠᱟᱱ, ᱱᱚᱣᱟ ᱫᱚ ᱟᱹᱰᱤ ᱞᱟᱹᱴᱩ ᱮᱨᱤᱭᱟ ᱛᱮ ᱦᱩᱭ ᱠᱟᱱᱟ, ᱞᱟᱹᱴᱩ ᱞᱟᱹᱴᱩ᱾ ᱛᱚ ᱚᱱᱟ ᱤᱭᱟᱹᱛᱮ ᱱᱤᱛ ᱦᱚᱸ ᱟᱵᱚᱣᱟᱜ ᱤᱛᱤᱦᱟᱥ ᱠᱮ ᱯᱟᱱᱱᱮ ᱨᱮ ᱡᱟᱦᱟᱸ ᱵᱚᱱ ᱧᱮᱞ ᱠᱷᱟᱡ, ᱤᱱᱟᱹᱜ ᱞᱟᱹᱴᱩ ᱦᱩᱞ ᱵᱤᱫᱽᱨᱳᱦ ᱟᱵᱚ ᱞᱮᱠᱤᱱ ᱛᱷᱚᱲᱟ ᱜᱟᱱ ᱡᱟᱭᱜᱟ ᱠᱚ ᱮᱢᱟᱣ ᱟᱠᱟᱫ ᱵᱚᱱᱟ ᱟᱵᱚᱨᱮᱱ ᱵᱤᱨ ᱵᱟᱱᱴᱟᱣᱟᱜ᱾ ᱞᱮᱠᱤᱱ ᱚᱱᱟ ᱤᱭᱟᱹᱛᱮ ᱱᱤᱛ ᱟᱵᱚ ᱚᱫᱷᱭᱚᱭᱱ ᱪᱤᱱᱛᱚᱱ ᱦᱩᱭᱩᱜ ᱛᱟᱵᱚᱱᱟ᱾ ᱤᱱᱟᱹᱜ ᱞᱟᱹᱴᱩ ᱦᱩᱞ ᱵᱤᱫᱽᱨᱳᱦ ᱨᱮ ᱟᱵᱚᱨᱮᱱ ᱟᱹᱫᱤᱵᱟᱹᱥᱤᱭᱟᱜ ᱢᱟᱦᱟᱱᱟᱭᱚᱠᱟᱜ ᱡᱟᱭᱜᱟ ᱱᱤᱛ ᱦᱚᱸ ᱤᱛᱤᱦᱟᱥ ᱠᱮ ᱯᱟᱱᱱᱮ ᱨᱮ ᱵᱟᱠᱚ ᱮᱢᱟᱣ ᱟᱠᱟᱫ ᱵᱚᱱᱟ᱾ ᱟᱫᱚ ᱚᱱᱟ ᱠᱚ ᱪᱤᱱᱛᱚᱱ ᱵᱚᱱ ᱮᱵᱷᱮᱱᱚᱜᱼᱟ ᱵᱚᱱ, ᱟᱨ ᱪᱤᱠᱟᱛᱮ ᱟᱵᱚᱨᱮᱱ ᱵᱤᱨ ᱵᱟᱱᱴᱟ ᱤᱱᱟᱹᱜ ᱞᱟᱹᱴᱩ ᱱᱚᱣᱟ ᱫᱤᱥᱚᱢ ᱨᱮᱠᱚ ᱞᱟᱹᱲᱦᱟᱹᱭᱮᱱ, ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫᱟ ᱟᱨ ᱱᱚᱣᱟ ᱤᱛᱤᱦᱟᱥ ᱨᱮᱭᱟᱜ ᱡᱟᱭᱜᱟ ᱨᱮ ᱵᱟᱠᱚ ᱧᱟᱢ ᱟᱠᱟᱫ, ᱚᱱᱟ ᱠᱚ ᱦᱩᱫᱤᱥ ᱪᱤᱱᱛᱟᱹ ᱠᱟᱛᱮ ᱩᱱᱠᱩ ᱡᱟᱭᱜᱟ ᱨᱮ ᱟᱵᱚ ᱵᱚᱱ ᱠᱩᱨᱩᱢᱩᱴᱩᱭᱟ, ᱚᱱᱟ ᱡᱟᱭᱜᱟ ᱱᱩᱠᱩ ᱠᱚ ᱧᱟᱢ ᱫᱚᱨᱠᱟᱨ᱾ ᱱᱤᱛ ᱟᱵᱚ ᱚᱠᱟ ᱞᱮᱠᱟᱨᱮ ᱱᱚᱣᱟ ᱤᱛᱤᱦᱟᱥ ᱟᱵᱚ ᱵᱚᱱ ᱦᱟᱹᱨ ᱥᱟᱢᱴᱟᱣ ᱫᱟᱲᱮᱭᱟᱜᱼᱟ ᱥᱮ ᱥᱟᱵ ᱥᱟᱢᱴᱟᱣ ᱫᱟᱲᱮᱭᱟᱜᱼᱟ ᱟᱨ ᱫᱤᱥᱚᱢ ᱦᱚᱲ ᱴᱷᱮᱱ ᱵᱚᱱ ᱥᱟᱢᱟᱝ ᱫᱟᱲᱮᱭᱟᱜᱼᱟ? ᱱᱤᱛᱚᱜ ᱯᱟᱹᱦᱤᱞ ᱠᱷᱚᱱ ᱡᱟᱦᱟᱸ ᱟᱵᱚ 1947 ᱨᱮ ᱱᱚᱣᱟ ᱫᱤᱥᱚᱢ ᱯᱷᱩᱨᱜᱟᱹᱞ ᱟᱠᱟᱱᱟ, ᱵᱷᱟᱨᱚᱛ ᱫᱤᱥᱚᱢ, 1947 ᱠᱷᱚᱱ ᱱᱤᱛ ᱟᱵᱚ ᱵᱚᱱ ᱧᱮᱞ ᱠᱷᱟᱡ ᱡᱟᱦᱟᱸ ᱟᱹᱫᱤᱵᱟᱹᱥᱤ ᱭᱟ ᱢᱩᱞᱵᱟᱥᱤ ᱦᱚᱸ ᱟᱭᱢᱟ ᱞᱮᱠᱟᱱ ᱯᱟᱲᱦᱟᱣ ᱞᱮᱠᱷᱟ ᱵᱚᱱ ᱦᱮᱡ ᱟᱠᱟᱱᱟ᱾ ᱟᱨ ᱡᱟᱦᱟᱸ ᱥᱮᱫᱟᱭ ᱵᱚᱱ ᱫᱤᱥᱟᱹᱭᱟ, ᱟᱵᱚᱨᱮᱱ ᱡᱟᱦᱟᱸ ᱦᱟᱯᱲᱟᱢ ᱵᱤᱨ ᱵᱟᱱᱴᱟ ᱠᱚ ᱵᱤᱱᱟᱹ ᱚᱞᱚᱜ ᱯᱟᱲᱦᱟᱣ ᱛᱮ ᱟᱹᱠᱤᱞ, ᱵᱩᱫᱽᱫᱷᱤ, ᱜᱮᱭᱟᱱ, ᱥᱚᱢᱟᱡᱽᱫᱟᱨᱤ ᱦᱩᱫᱤᱥ ᱠᱟᱨᱚᱱ ᱛᱮ ᱢᱤᱫᱴᱮᱱ ᱟᱵᱚ ᱫᱤᱥᱚᱢ ᱠᱚ ᱯᱷᱩᱨᱜᱟᱹᱞᱟᱜ ᱵᱚᱱᱟ᱾ ᱞᱮᱠᱤᱱ 1947 ᱵᱟᱫ ᱱᱤᱛᱚᱜ ᱱᱚᱜᱼᱚᱭ ᱫᱤᱥᱚᱢ ᱵᱚᱱ ᱧᱟᱢ ᱠᱮᱫᱟ, ᱞᱮᱠᱤᱱ ᱟᱭᱢᱟ ᱞᱮᱠᱟᱱ ᱚᱞᱚᱜ ᱯᱟᱲᱦᱟᱣ ᱠᱟᱱᱟ ᱵᱚᱱ᱾ ᱞᱮᱠᱤᱱ ᱱᱚᱣᱟ ᱜᱤᱧ ᱢᱮᱱ ᱠᱮᱭᱟ, ᱟᱵᱚ ᱡᱟᱦᱟᱸ ᱱᱚᱣᱟ ᱫᱤᱥᱚᱢ ᱞᱟᱹᱜᱤᱫ ᱠᱚ ᱢᱟᱭᱟᱝ ᱜᱟᱰᱟ ᱠᱚ ᱟᱹᱛᱩ ᱟᱠᱟᱫ, ᱩᱱᱠᱩ ᱵᱟᱵᱚᱫ ᱛᱮ ᱦᱩᱫᱤᱥ ᱟᱵᱚᱱ, ᱪᱤᱱᱛᱟᱹᱱ ᱟᱵᱚᱱ, ᱟᱨ ᱡᱟᱦᱟᱸ ᱵᱚᱱ ᱯᱟᱲᱦᱟᱣ ᱟᱠᱟᱱ, ᱚᱱᱟ ᱠᱚ ᱦᱩᱫᱤᱥ ᱠᱟᱛᱮ ᱱᱤᱛᱚᱜ ᱯᱩᱨᱟᱹ ᱜᱩᱞᱩᱢᱩᱞᱩ ᱠᱟᱛᱮ, ᱮᱠᱡᱩᱴ ᱠᱟᱛᱮ, ᱡᱟᱦᱟᱸ ᱟᱵᱚᱨᱮᱱ ᱤᱛᱤᱦᱟᱥ ᱨᱮᱭᱟᱜ ᱡᱟᱭᱜᱟ ᱵᱟᱠᱚ ᱧᱟᱢ ᱟᱠᱟᱫ, ᱩᱱᱠᱩ ᱡᱚᱛᱚ ᱦᱚᱲ ᱢᱤᱞᱟᱹᱣ ᱠᱟᱛᱮ ᱢᱤᱫᱴᱮᱱ ᱥᱚᱨᱠᱟᱨ ᱥᱮ ᱠᱮᱱᱫᱨᱚ ᱥᱚᱨᱠᱟᱨ, ᱨᱟᱡᱽ ᱥᱚᱨᱠᱟᱨ ᱦᱚᱸ ᱢᱤᱫᱴᱮᱱ ᱞᱤᱠᱷᱤᱛ ᱨᱩᱯ ᱛᱮ ᱥᱮ ᱢᱚᱠᱷᱤᱠ ᱨᱩᱯ ᱛᱮᱵᱚ ᱮᱢᱟᱭᱟ, ᱵᱟᱝ ᱱᱩᱱᱟᱹᱜ ᱞᱟᱹᱴᱩ ᱦᱩᱞ ᱵᱤᱫᱽᱨᱳᱦ ᱨᱮ, ᱥᱟᱱᱛᱟᱞ ᱦᱩᱞ ᱵᱤᱫᱽᱨᱳᱦ ᱨᱮ ᱟᱞᱮᱨᱮᱱ ᱵᱤᱨ ᱵᱟᱱᱴᱟᱣᱟᱜ ᱡᱟᱭᱜᱟ ᱵᱟᱠᱚ ᱧᱟᱢ ᱟᱠᱟᱫ, ᱚᱱᱟ ᱤᱭᱟᱹᱛᱮ ᱱᱩᱠᱩ ᱦᱚᱸ ᱤᱛᱤᱦᱟᱥ ᱠᱮ ᱯᱟᱱᱱᱮ ᱨᱮ ᱧᱟᱢ, ᱩᱱᱠᱩᱣᱟᱜ ᱫᱟᱨᱡᱟ ᱮᱢ ᱡᱟᱹᱨᱩᱲ ᱠᱟᱱᱟ᱾ ᱟᱨ ᱚᱱᱟ ᱦᱤᱥᱟᱹᱵ ᱛᱮᱦᱚᱸ ᱠᱟᱹᱴᱤᱡ ᱥᱮ ᱞᱮᱠᱟᱨ, ᱠᱮᱡᱤ ᱠᱞᱟᱥ ᱥᱮ ᱞᱮᱠᱟᱨ ᱥᱮ ᱯᱤᱡᱤ ᱛᱟᱠ ᱡᱟᱦᱟᱸ ᱛᱤᱱᱟᱹᱜ ᱚᱱᱠᱟ ᱜᱮ ᱩᱱᱠᱩᱣᱟᱜ ᱵᱤᱥᱚᱭ ᱨᱮ ᱚᱫᱷᱭᱚᱭᱚᱱ ᱪᱤᱱᱛᱟᱹᱱ ᱦᱩᱭᱩᱜ ᱢᱟ, ᱡᱮᱢᱚᱱ ᱵᱚᱞᱮ ᱟᱵᱚᱨᱮᱱ ᱜᱤᱫᱟᱹᱨ ᱡᱮᱱᱟᱨᱮᱥᱚᱱ ᱴᱩ ᱡᱮᱱᱟᱨᱮᱥᱚᱱ ᱟᱵᱚᱨᱮᱱ ᱜᱤᱫᱽᱨᱟᱹ ᱠᱚ ᱡᱟᱦᱟᱸ ᱠᱚ ᱯᱟᱲᱦᱟᱜ ᱥᱤᱫᱩ ᱠᱟᱹᱱᱦᱩ ᱵᱟᱵᱚᱫ ᱛᱮ, ᱥᱮ ᱛᱤᱱᱟᱹᱜ ᱡᱷᱟᱲᱠᱷᱚᱸᱰ ᱨᱮᱱ ᱵᱤᱨ ᱢᱟᱦᱟᱱᱟᱭᱚᱠ ᱢᱮᱱᱟᱜ ᱠᱚᱣᱟ, ᱩᱱᱠᱩ ᱵᱟᱵᱚᱫ ᱛᱮᱠᱚ ᱯᱟᱲᱦᱟᱣ ᱞᱮᱱᱠᱷᱟᱱ ᱠᱚ ᱵᱩᱡᱷᱟᱹᱣ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱚᱠᱟ ᱞᱮᱠᱟ ᱨᱮᱵᱚᱱ ᱥᱟᱵ ᱨᱟᱠᱟᱵᱟ, ᱱᱚᱣᱟ ᱟᱹᱰᱤ ᱢᱚᱡᱽ ᱛᱮᱢ ᱞᱟᱹᱭ ᱥᱚᱫᱚᱨ ᱠᱮᱫ ᱛᱟᱵᱚᱱᱟ᱾ ᱛᱚᱵᱮ ᱱᱚᱰᱮ ᱢᱤᱫᱴᱮᱡ ᱡᱟᱦᱟᱸ ᱫᱚ ᱧᱮᱞ ᱧᱟᱢᱚᱜ ᱠᱟᱱᱟ ᱡᱮ ᱵᱟᱵᱟ ᱛᱤᱞᱠᱟᱹ ᱢᱟᱹᱡᱷᱤ, ᱩᱱᱤ ᱦᱚᱸᱭ ᱫᱤᱥᱚᱢ ᱞᱟᱹᱜᱤᱫ ᱮ ᱞᱟᱹᱲᱦᱟᱹᱭ ᱞᱮᱱᱟᱭ᱾ ᱤᱱᱟᱹ ᱠᱟᱛᱮᱫ ᱟᱵᱚᱨᱮᱱ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱥᱟᱢ ᱯᱟᱨᱜᱟᱱᱟ, ᱵᱟᱹᱡᱟᱹᱞ ᱥᱚᱨᱮᱱ, ᱩᱱ ᱠᱷᱚᱱ ᱜᱮ, ᱴᱷᱤᱠ ᱚᱱᱟ ᱚᱠᱛᱮ ᱠᱷᱚᱱ ᱜᱮ ᱚᱱᱮ ᱯᱟᱹᱦᱤᱞ ᱠᱚ ᱮᱢ ᱞᱮᱫᱟ ᱰᱮᱯᱩᱴᱮᱥᱚᱱ ᱵᱷᱟᱜᱚᱞᱯᱩᱨ ᱨᱮ, ᱤᱱᱟᱹ ᱠᱟᱛᱮ ᱟᱨᱦᱚᱸ ᱰᱮᱯᱩᱴᱮᱥᱚᱱ ᱮᱢᱚᱜ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ ᱥᱤᱣᱲᱤ ᱥᱮ ᱠᱳᱞᱠᱟᱛᱟ, ᱡᱟᱦᱟᱸ ᱞᱟᱹᱜᱤᱫ ᱦᱩᱞ ᱦᱩᱭ ᱞᱮᱱ᱾ ᱟᱹᱰᱤ ᱡᱚᱛᱷᱟᱛᱟᱜ ᱛᱟᱦᱮᱸ ᱠᱟᱱᱟ ᱚᱱᱟ ᱞᱟᱹᱲᱦᱟᱹᱭ᱾ ᱟᱨ ᱩᱱ ᱚᱠᱛᱮ ᱨᱮ ᱱᱩᱠᱩ ᱠᱚᱣᱟᱜ ᱦᱚᱦᱚ ᱛᱮ ᱱᱚᱜᱼᱚᱭ ᱢᱤᱫ ᱴᱷᱮᱱ ᱠᱚ ᱦᱮᱡ ᱡᱟᱨᱣᱟ ᱞᱮᱱᱟ᱾ ᱢᱮᱱᱠᱷᱟᱱ ᱛᱤᱦᱤᱧ ᱱᱚᱣᱟ ᱫᱤᱱ ᱨᱮ ᱛᱤᱸᱜᱩ ᱠᱟᱛᱮ ᱵᱷᱟᱨᱚᱛ ᱫᱤᱥᱚᱢ ᱨᱮ ᱠᱚᱢ ᱥᱮ ᱠᱚᱢ 200ᱴᱤ ᱠᱷᱚᱱ ᱪᱮᱛᱟᱱ ᱥᱚᱝᱜᱚᱴᱷᱚᱱ ᱠᱚ ᱢᱮᱱᱟᱜᱼᱟ᱾ ᱡᱚᱛᱚ ᱦᱚᱲ ᱜᱮᱵᱚᱱ ᱢᱮᱱᱮᱫ ᱠᱟᱱᱟ ᱡᱩᱢᱤᱫᱚᱜᱼᱟ ᱵᱚᱱ, ᱦᱚᱠ ᱟᱹᱭᱫᱟᱹᱨ ᱞᱟᱹᱜᱤᱫ ᱵᱚᱱ ᱞᱟᱹᱲᱦᱟᱹᱭᱟ᱾ ᱴᱷᱤᱠ ᱱᱚᱜᱼᱚ ᱱᱚᱣᱟ ᱡᱟᱭᱜᱟ ᱨᱮᱜᱮ ᱠᱩᱠᱞᱤ ᱡᱮ ᱚᱠᱟ ᱞᱮᱠᱟ ᱨᱮᱵᱚᱱ ᱡᱩᱢᱤᱫᱚᱜᱼᱟ? ᱥᱟᱹᱨᱤ ᱢᱟ ᱥᱟᱹᱨᱤ ᱜᱮ, ᱱᱚᱜᱼᱚᱭ ᱯᱟᱹᱦᱤᱞ ᱟᱵᱚᱨᱮᱱ ᱵᱤᱨ ᱵᱟᱱᱴᱟ ᱵᱤᱱᱟᱹ ᱚᱞᱚᱜ ᱯᱟᱲᱦᱟᱣ ᱛᱮ ᱡᱟᱦᱟᱸ ᱟᱵᱚ ᱱᱚᱣᱟ ᱫᱤᱥᱚᱢ ᱠᱷᱚᱱ ᱟᱵᱚ ᱠᱚ ᱯᱷᱩᱨᱜᱟᱹᱞ ᱠᱚ ᱧᱟᱢᱚᱜ ᱵᱚᱱᱟ᱾ ᱟᱨ ᱱᱚᱜᱼᱚᱭ ᱯᱷᱩᱨᱜᱟᱹᱞ ᱧᱟᱢ ᱠᱟᱛᱮ, ᱱᱚᱣᱟ ᱫᱤᱥᱚᱢ ᱧᱟᱢ ᱠᱟᱛᱮ ᱯᱩᱨᱟᱹ ᱟᱡᱟᱫᱤ ᱨᱮ ᱢᱮᱱᱟᱜ ᱵᱚᱱᱟ, ᱟᱡᱟᱫᱤ ᱡᱤᱣᱮᱫᱚᱜ ᱠᱟᱱᱟ ᱵᱚᱱ, ᱟᱭᱢᱟ ᱞᱮᱠᱟᱱᱟᱜ ᱦᱚᱠ ᱨᱮ ᱚᱫᱷᱤᱠᱟᱨ ᱠᱚ ᱮᱢᱟᱣᱟᱫ ᱵᱚᱱᱟ ᱥᱚᱝᱵᱤᱫᱷᱟᱱ ᱨᱮᱦᱚᱸ᱾ ᱞᱮᱠᱤᱱ ᱡᱟᱦᱟᱸ ᱱᱤᱛᱚᱜ ᱧᱮᱞᱚᱜ ᱠᱟᱱᱟ, ᱥᱟᱢᱟᱡᱤᱠ ᱥᱚᱝᱜᱚᱴᱷᱚᱱ ᱦᱚᱸ, ᱟᱭᱢᱟ ᱞᱮᱠᱟᱱᱟᱜ ᱥᱟᱢᱟᱡᱤᱠ ᱥᱚᱝᱜᱚᱴᱷᱚᱱ ᱵᱚᱱ ᱵᱮᱱᱟᱣᱮᱫ ᱠᱟᱱ ᱜᱮᱭᱟ᱾ ᱡᱚᱛᱚ ᱦᱚᱲᱟᱜ ᱥᱟᱢᱟᱡᱤᱠ ᱥᱚᱝᱜᱚᱴᱷᱚᱱ ᱵᱮᱱᱟᱣ ᱨᱮᱭᱟᱜ ᱞᱚᱠᱥᱭᱚ ᱫᱚ ᱠᱟᱱᱟ ᱠᱤ ᱟᱵᱚ ᱥᱟᱢᱟᱡᱤᱠ ᱮᱠᱛᱟ ᱵᱚᱱ, ᱥᱟᱢᱟᱡᱤᱠ ᱡᱟᱦᱟᱸ ᱟᱵᱚᱣᱟᱜ ᱩᱛᱛᱷᱟᱱ, ᱥᱟᱢᱟᱡᱤᱠ ᱵᱤᱠᱟᱥ, ᱥᱟᱢᱟᱡᱤᱠ ᱱᱮᱭᱟᱭ, ᱱᱚᱣᱟ ᱠᱚ ᱵᱟᱵᱚᱫ ᱛᱮ ᱟᱵᱚ ᱢᱤᱫᱴᱮᱱ ᱥᱟᱢᱟᱡᱤᱠ ᱥᱚᱝᱜᱚᱴᱷᱚᱱ ᱵᱚᱱ ᱵᱮᱱᱟᱣ ᱮᱫᱟ᱾ ᱞᱮᱠᱤᱱ ᱚᱱᱠᱟ ᱜᱮ ᱧᱮᱞᱚᱜ ᱠᱟᱱᱟ, ᱠᱤ ᱱᱤᱛ ᱤᱱᱟᱹ ᱞᱟᱹᱴᱩ ᱥᱟᱢᱟᱡᱤᱠ ᱥᱚᱝᱜᱚᱴᱷᱚᱱ ᱵᱮᱱᱟᱣ ᱛᱩᱞᱩᱡ ᱤᱱᱟᱹ ᱟᱵᱚ ᱥᱤᱪᱪᱷᱟ ᱥᱤᱪᱪᱷᱤᱛ ᱦᱩᱭ ᱠᱟᱛᱮ ᱦᱚᱸ ᱱᱤᱛ ᱟᱵᱚᱣᱟᱜ ᱡᱟᱦᱟᱸ ᱵᱷᱟᱨᱚᱛᱤᱭᱚ ᱥᱚᱝᱵᱤᱫᱷᱟᱱ ᱨᱮ ᱟᱭᱢᱟ ᱞᱮᱠᱟᱱᱟᱜ ᱟᱹᱱ ᱠᱟᱹᱱᱩᱱ, ᱟᱵᱚᱣᱟᱜ ᱦᱚᱠ ᱨᱮ ᱚᱫᱷᱤᱠᱟᱨ ᱢᱮᱱᱟᱜ ᱛᱟᱵᱚᱱᱟ, ᱞᱮᱠᱤᱱ ᱩᱱᱟᱹᱜ ᱥᱤᱪᱪᱷᱤᱛ ᱟᱨ ᱥᱤᱪᱪᱷᱟ ᱦᱟᱢᱮᱴ ᱠᱟᱛᱮ ᱦᱚᱸ ᱚᱱᱟ ᱟᱵᱚᱣᱟᱜ ᱡᱩᱲᱩ ᱡᱟᱦᱟᱸ ᱥᱚᱝᱵᱤᱫᱷᱟᱱ ᱨᱮ ᱚᱞ ᱟᱠᱟᱱ ᱵᱟᱵᱚᱱ ᱧᱟᱢ ᱫᱟᱲᱮᱭᱟᱜ ᱠᱟᱱᱟ᱾ ᱱᱚᱣᱟ ᱜᱮ ᱢᱮᱱ ᱠᱤᱧ ᱟᱭᱢᱟ ᱞᱮᱠᱟ ᱥᱟᱢᱟᱡᱤᱠ ᱥᱚᱝᱜᱚᱴᱷᱚᱱ ᱵᱚᱱ ᱵᱮᱱᱟᱣᱮᱫ ᱠᱟᱱ ᱜᱮᱭᱟ, ᱢᱤᱫ ᱵᱤᱪᱟᱹᱨ, ᱢᱤᱫ ᱫᱷᱟᱨᱟ, ᱟᱨ ᱟᱵᱚᱣᱟᱜ ᱢᱤᱫᱴᱮᱱ ᱞᱚᱠᱥ ᱜᱮ ᱵᱮᱱᱟᱜ ᱛᱟᱦᱮᱱ ᱛᱟᱵᱚᱱ, ᱡᱮᱢᱚᱱ ᱵᱚᱞᱮ ᱡᱟᱦᱟᱸ ᱥᱤᱫᱩ ᱠᱟᱹᱱᱦᱩ ᱠᱚ ᱢᱮᱱ ᱞᱮᱫ, ᱩᱱᱠᱩ ᱠᱚ ᱢᱮᱱ ᱞᱮᱫᱟ, "ᱠᱟᱨᱳ ᱭᱟ ᱢᱟᱨᱳ, ᱟᱝᱨᱮᱡᱽ ᱦᱟᱢᱟᱨᱮ ᱢᱟᱴᱤ ᱪᱷᱳᱲᱳ᱾" ᱟᱨ ᱚᱱᱟᱜᱮ ᱥᱟᱹᱨᱤᱜᱮ ᱱᱩᱠᱤᱱ ᱡᱟᱦᱟᱸ ᱠᱤᱱ ᱢᱮᱱ ᱞᱮᱫ, "ᱠᱟᱨᱳ ᱭᱟ ᱢᱟᱨᱳ, ᱟᱝᱨᱮᱡᱽ ᱦᱟᱢᱟᱨᱮ ᱢᱟᱴᱤ ᱪᱷᱳᱲᱳ", ᱥᱟᱹᱨᱤᱜᱮ ᱱᱩᱠᱤᱱ ᱚᱱᱟ ᱠᱤᱱ ᱢᱮᱱ ᱠᱷᱟᱱ ᱤᱝᱨᱮᱡᱽ ᱦᱚᱸᱠᱚ ᱫᱟᱹᱲ ᱠᱮᱫᱟ ᱠᱚ ᱟᱨ ᱢᱟᱴᱤ ᱦᱚᱸ ᱟᱵᱚ ᱵᱚᱱ ᱧᱟᱢ ᱠᱮᱫᱟ᱾ ᱚᱱᱠᱟᱜᱮ ᱟᱵᱚ ᱦᱚᱸ ᱢᱤᱫᱴᱮᱱ ᱦᱩᱫᱤᱥ ᱟᱨ ᱞᱚᱠᱥ ᱵᱚᱱ ᱫᱚᱦᱚᱭᱟ ᱠᱤ ᱡᱟᱦᱟᱸ ᱥᱤᱫᱩ ᱠᱟᱹᱱᱩᱣᱟᱜ ᱠᱩᱠᱢᱩ ᱛᱟᱦᱮᱸ ᱠᱟᱱ ᱛᱟᱹᱠᱤᱱ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱟᱹᱛᱩ ᱨᱮᱫᱚ ᱟᱵᱚ ᱞᱮᱠᱟ ᱵᱚᱱ ᱪᱟᱞᱟᱣ ᱵᱟᱱᱟᱣᱟ᱾ ᱚᱱᱟ ᱞᱮᱠᱟ ᱟᱵᱚ ᱦᱚᱸ ᱡᱟᱦᱟᱱᱟᱜ ᱦᱚᱠ ᱨᱮ ᱚᱫᱷᱤᱠᱟᱨ ᱟᱫᱷᱟᱨ ᱛᱮ ᱥᱚᱝᱵᱤᱫᱷᱟᱱ ᱨᱮ ᱮᱠᱡᱩᱴ ᱠᱟᱛᱮ ᱥᱟᱢᱟᱡᱤᱠ ᱮᱠᱛᱟ ᱵᱮᱱᱟᱣ ᱠᱟᱛᱮ ᱟᱵᱚᱣᱟᱜ ᱦᱚᱠ ᱨᱮ ᱚᱫᱷᱤᱠᱟᱨ ᱵᱚᱱ ᱧᱟᱢᱟ ᱟᱨ ᱟᱵᱚᱣᱟᱜ ᱥᱟᱢᱟᱡᱤᱠ ᱩᱛᱛᱷᱟᱱ, ᱥᱟᱢᱟᱡᱤᱠ ᱱᱮᱭᱟᱭ, ᱥᱟᱢᱟᱡᱤᱠ ᱵᱤᱠᱟᱥ ᱪᱮᱫ ᱞᱮᱠᱟᱛᱮ ᱦᱩᱭᱩᱜᱼᱟ, ᱱᱚᱣᱟ ᱠᱚᱵᱚᱱ ᱦᱩᱫᱤᱥ ᱪᱤᱱᱛᱟᱹᱭᱟ᱾ ᱟᱹᱰᱤ ᱟᱹᱰᱤ ᱥᱟᱨᱦᱟᱣ᱾